ᱟᱪᱪᱷᱟ, ᱟᱢᱟᱜ ᱰᱟᱺᱜᱩᱣᱟᱹ ᱵᱮᱲᱟ ᱨᱮᱭᱟᱜ ᱠᱟᱛᱷᱟ ᱞᱟᱹᱭ ᱧᱚᱜ ᱢᱮ ᱥᱮ᱾ ᱛᱤᱱᱟᱹᱜ ᱥᱮᱨᱢᱟ ᱪᱚᱝ ᱦᱩᱭᱱᱟ, ᱮᱠᱫᱚᱢ ᱨᱚᱡᱚ ᱞᱮᱠᱟ ᱜᱮ ᱵᱟᱭ ᱵᱩᱡᱷᱟᱹᱜ ᱠᱟᱱᱟ᱾ ᱛᱚ ᱚᱠᱟ ᱫᱤᱥᱚᱢ ᱠᱷᱚᱱᱟᱜ ᱛᱟᱵᱚ ᱚᱠᱚᱭ ᱠᱚ ᱪᱮᱫ ᱞᱮᱠᱟ ᱨᱚᱡᱚ ᱠᱷᱚᱱᱟᱜ ᱯᱮ ᱵᱩᱡᱷᱟᱹᱣᱮᱫᱼᱟ ᱥᱮ ᱵᱟᱝ, ᱱᱤᱦᱟᱹᱛᱤ ᱠᱚᱢᱮᱱᱴ ᱵᱚᱠᱥ ᱨᱮᱯᱮ ᱚᱞᱟ᱾ ᱟᱨ ᱤᱧ ᱫᱚ ᱱᱟᱦᱟᱜ ᱛᱟᱵᱚ ᱨᱚᱡᱚ ᱞᱮᱠᱟ ᱫᱚ ᱵᱟᱹᱧ ᱵᱩᱡᱷᱟᱹᱜᱼᱟ᱾ ᱡᱟᱣ ᱠᱚᱫᱚ ᱢᱟᱱᱮ ᱨᱚᱡᱚ ᱥᱮᱴᱮᱨᱚᱜ ᱠᱷᱟᱱ ᱫᱚ ᱫᱟᱨᱮ ᱠᱚᱨᱮ ᱰᱷᱤᱞᱟᱹᱝ ᱠᱚᱠᱚ ᱟᱸᱠᱟᱣ ᱵᱟᱲᱟᱭᱟ᱾ ᱟᱨ ᱱᱚᱣᱟ ᱦᱚᱸ ᱛᱟᱵᱚ ᱱᱤᱦᱟᱹᱛᱤ ᱯᱮ ᱞᱟᱹᱭᱟ, ᱚᱠᱟ ᱟᱹᱛᱩ ᱠᱚᱨᱮ ᱱᱟᱦᱟᱜ ᱨᱚᱡᱚ ᱰᱷᱤᱞᱟᱹᱝ ᱠᱚ ᱱᱟᱦᱟᱜ ᱵᱚ ᱛᱚᱞᱮᱜᱼᱟ᱾ ᱮᱱᱠᱷᱟᱱ ᱦᱤᱡᱩᱜ ᱠᱟᱱ 2024 ᱨᱮ ᱟᱞᱮ ᱨᱚᱡᱚ ᱰᱷᱤᱞᱟᱹᱝ ᱞᱟᱹᱜᱤᱫ ᱞᱮ ᱥᱮᱱᱚᱜᱼᱟ᱾ ᱟᱨ ᱡᱚᱦᱟᱨ ᱜᱮ, ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ, ᱤᱧ ᱜᱮ ᱜᱩᱱᱟᱨᱟᱢ᱾ ᱟᱨ ᱨᱚᱡᱚ ᱞᱟᱹᱜᱤᱫ ᱱᱟᱦᱟᱜ ᱞᱮ ᱥᱚᱡᱚ ᱵᱟᱡᱚᱜ ᱠᱟᱱᱟ, ᱛᱮᱦᱮᱧ ᱚᱱᱟ ᱜᱮ ᱱᱟᱦᱟᱜ ᱵᱚ ᱧᱮᱞᱟ᱾ ᱫᱮᱞᱟ ᱵᱚ ᱢᱟᱲᱟᱝ ᱥᱮᱫ ᱜᱮ ᱪᱮᱫ ᱠᱚ ᱱᱟᱦᱟᱜ ᱞᱮ ᱪᱤᱠᱟᱹᱭᱮᱜᱼᱟ, ᱚᱱᱟ ᱵᱟᱨᱮ ᱛᱮᱜᱮ ᱢᱤᱫ ᱵᱟᱨ ᱯᱚᱫ ᱵᱚ ᱜᱟᱯᱟᱞᱢᱟᱨᱟᱜᱼᱟ ᱟᱨ ᱵᱚ ᱧᱮᱞᱟ᱾ ᱚᱱᱟ ᱡᱚᱛᱚᱢ ᱞᱚᱦᱚᱫ ᱪᱟᱵᱟᱭᱟ? ᱞᱚᱦᱚᱫ ᱪᱟᱵᱟᱭᱟ ᱵᱚᱞᱮ᱾ ᱟᱨ ᱛᱤᱱᱟᱹᱜ ᱰᱷᱮᱨᱮᱢ ᱦᱚᱞᱚᱝᱟ? ᱰᱷᱮᱨ ᱜᱮ, ᱵᱟᱥᱠᱮ ᱠᱟᱛᱮ ᱠᱚ ᱟᱸᱥᱚᱜ ᱠᱟᱱᱟ᱾ ᱡᱚᱢ ᱥᱟᱱᱟ ᱵᱚᱱᱟ ᱱᱟᱜ ᱵᱟᱥᱠᱮ ᱠᱟᱛᱮ᱾ ᱚᱸᱰᱮ ᱫᱚᱢ ᱪᱤᱠᱟᱹᱭᱟ? ᱞᱚᱦᱚᱫ ᱞᱟᱹᱜᱤᱫ᱾ ᱚᱱᱠᱟ ᱠᱚ ᱞᱚᱦᱚᱫᱟ? ᱱᱚᱣᱟ ᱫᱚ ᱟᱹᱨᱩᱵ ᱯᱷᱟᱨᱪᱟ ᱠᱟᱫᱤᱧ ᱦᱟᱴᱟᱜ, ᱟᱨ ᱱᱟᱣᱟ ᱦᱟᱴᱟᱜ ᱠᱟᱱᱟ᱾ ᱤᱧ ᱫᱚ ᱯᱟᱞᱮ ᱢᱮᱱᱟ ᱚᱱᱟ ᱤᱭᱟᱹᱢ ᱡᱚᱵᱮᱭᱟ ᱯᱟᱞᱮ, ᱚᱱᱟ ᱰᱮᱠᱪᱤ ᱨᱮᱜᱮ ᱡᱚᱵᱮ ᱠᱟᱛᱮ ᱚᱸᱰᱮ ᱱᱟᱦᱟᱜ ᱯᱟᱞᱮ ᱫᱟᱜ ᱮᱢ᱾ ᱚᱱᱟ ᱢᱟᱠᱚ ᱞᱟᱹᱭ ᱟᱹᱫᱤᱧ ᱚᱱᱠᱟ ᱚᱣᱟᱨ ᱠᱟᱛᱮ, ᱪᱟᱣᱞᱮ ᱞᱮᱠᱟᱢ ᱚᱣᱟᱨ ᱠᱟᱛᱮᱢ ᱤᱭᱟᱹ ᱫᱚ, ᱦᱤᱸᱡᱽᱨᱟᱹᱣ ᱫᱚ, ᱚᱱᱟ ᱫᱚ ᱥᱟᱵᱟᱜ ᱜᱮ ᱵᱩᱡᱷᱟᱹᱜᱼᱟ, ᱵᱟᱭ ᱥᱤᱵᱤᱞᱟ᱾ ᱟᱨ ᱵᱟᱭ ᱥᱤᱵᱤᱞᱟ ᱱᱟᱦᱟᱜ, ᱵᱩᱞᱩᱝᱟᱜ ᱢᱮᱥᱮ᱾ ᱚᱱᱟ ᱫᱚ ᱱᱟᱦᱟᱜ ᱮᱢ ᱞᱚᱦᱚᱫᱮᱜᱼᱟ ᱥᱮᱢ ᱟᱹᱨᱩᱵᱮᱜᱼᱟ? ᱞᱚᱦᱚᱫ᱾ ᱱᱚᱜᱼᱚ ᱱᱚᱝᱠᱟ ᱱᱟᱦᱟᱜ ᱛᱟᱵᱚ ᱯᱩᱨᱟᱹ ᱛᱮᱦᱮᱧ ᱠᱷᱚᱱᱟᱜ ᱜᱮ ᱨᱚᱡᱚ ᱞᱟᱹᱜᱤᱫ ᱨᱮ ᱥᱟᱯᱲᱟᱣ ᱠᱟᱱᱟ᱾ ᱟᱨ ᱱᱚᱰᱮ ᱱᱟᱦᱟᱜ ᱡᱟᱦᱟᱸ ᱱᱟᱦᱟᱜ ᱱᱚᱣᱟ ᱵᱟᱵᱚ ᱧᱮᱞ ᱠᱮᱜᱼᱟ, ᱚᱱᱟ ᱪᱮᱫ ᱠᱚ ᱢᱮᱱᱟ ᱱᱚᱣᱟ ᱫᱚ? ᱟᱫᱣᱟᱱᱟᱜ᱾ ᱟᱫᱣᱟᱱᱟᱜ᱾ ᱚᱱᱟ ᱟᱫᱣᱟᱱᱟᱜ ᱛᱟᱵᱚ ᱱᱚᱜᱼᱚ ᱱᱚᱝᱠᱟ ᱠᱚ ᱞᱚᱦᱚᱫᱟ᱾ ᱞᱚᱦᱚᱫ ᱠᱟᱛᱮ ᱱᱟᱦᱟᱜ ᱟᱫᱚ ᱰᱷᱤᱝᱠᱤ ᱨᱮ ᱦᱚᱞᱚᱝ ᱦᱩᱭᱩᱜᱼᱟ᱾ ᱡᱟᱦᱟᱸᱭ ᱠᱚ ᱱᱟᱦᱟᱜ ᱫᱮᱥᱤ ᱦᱩᱲᱩ ᱛᱮ ᱟᱫᱣᱟ ᱠᱟᱛᱮ ᱵᱚ ᱦᱚᱞᱚᱝᱟ, ᱟᱨ ᱚᱠᱟ ᱫᱤᱥᱚᱢ ᱠᱚᱨᱮ ᱡᱩᱫᱤ ᱱᱚᱣᱟ ᱵᱷᱤᱰᱤᱭᱳ ᱵᱚ ᱧᱟᱢᱟ, ᱮᱱᱠᱷᱟᱱ ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭ ᱢᱟ ᱡᱮ ᱚᱠᱟ ᱞᱮᱠᱟ ᱞᱚᱦᱚᱫ ᱠᱟᱛᱮ ᱰᱷᱤᱝᱠᱤ ᱨᱮᱵᱚ ᱦᱚᱞᱚᱝᱟ᱾ ᱱᱚᱜᱼᱚ ᱱᱚᱝᱠᱟ ᱱᱟᱦᱟᱜ ᱠᱚ ᱦᱚᱞᱚᱝ ᱟᱹᱜᱩ ᱠᱮᱜᱼᱟ ᱛᱟᱞᱮ᱾ ᱟᱨ ᱱᱮᱥᱚᱜ ᱫᱚ ᱤᱧ ᱫᱚ ᱵᱟᱹᱧ ᱜᱚᱲᱚᱣᱟᱫ ᱠᱚᱣᱟ᱾ ᱯᱩᱨᱟᱹ ᱟᱸᱜᱟᱭᱮᱱ ᱠᱷᱟᱱ ᱜᱮ ᱱᱟᱦᱟᱜ ᱞᱮ ᱨᱚᱡᱚᱜᱼᱟ᱾ ᱯᱨᱚᱛᱷᱚᱢ ᱨᱚᱡᱚ ᱫᱚ ᱱᱟᱦᱟᱜ ᱛᱤᱱᱟᱹᱜ? 14 ᱛᱟᱹᱨᱤᱠᱷ᱾ ᱟᱨ ᱟᱞᱮ ᱱᱚᱛᱮ ᱢᱟ ᱱᱟᱦᱟᱜ ᱠᱮᱞᱮᱱᱰᱟᱨ ᱦᱤᱥᱟᱹᱵ ᱜᱮ ᱱᱟᱦᱟᱜ ᱞᱮ ᱯᱚᱨᱚᱵᱽ ᱯᱩᱱᱟᱹᱭᱚᱜᱼᱟ᱾ ᱛᱚ ᱚᱠᱟ ᱫᱤᱥᱚᱢ ᱚᱠᱟ ᱠᱚ ᱥᱮᱫ ᱪᱮᱫ ᱞᱮᱠᱟ ᱱᱮᱰᱟ ᱵᱟᱲᱟ ᱠᱟᱛᱮ ᱵᱚ ᱯᱚᱨᱚᱵᱚᱜᱼᱟ, ᱱᱤᱦᱟᱹᱛᱤ ᱠᱚᱢᱮᱱᱴ ᱢᱟᱫᱽᱫᱷᱚᱢ ᱛᱮᱵᱚ ᱞᱟᱹᱭᱟ᱾ ᱟᱨ ᱱᱤᱛᱚᱜ ᱫᱚ ᱱᱟᱦᱟᱜ ᱛᱮᱦᱮᱧ ᱱᱚᱣᱟ ᱱᱟᱦᱟᱜ ᱞᱮ ᱦᱚᱞᱚᱝ ᱠᱮᱜᱼᱟ, ᱟᱫᱚ ᱱᱤᱛᱚᱜ ᱫᱚ ᱱᱟᱦᱟᱜ ᱞᱤᱧ ᱛᱟᱥᱮ ᱧᱚᱜᱟ, ᱪᱮᱫᱟᱜ ᱥᱮ ᱪᱮᱫ ᱞᱮᱠᱟ ᱠᱚ ᱢᱮᱱᱟ? ᱜᱩᱢᱟᱹ᱾ ᱦᱳᱭ, ᱜᱩᱢᱟᱹᱜᱼᱟ ᱥᱮ᱾ ᱟᱨ ᱱᱚᱣᱟ ᱡᱟᱦᱟᱸ ᱦᱚᱞᱚᱝ ᱠᱟᱱᱟ, ᱱᱚᱣᱟ ᱢᱟ ᱞᱚᱦᱚᱫ ᱧᱚᱜ ᱠᱟᱛᱮ ᱱᱟᱦᱟᱜ ᱰᱷᱤᱝᱠᱤ ᱨᱮ ᱦᱚᱞᱚᱝ ᱜᱩᱸᱰᱟᱹ ᱟᱠᱟᱱᱟ᱾ ᱟᱫᱚ ᱞᱟᱹᱭᱟᱠᱚ ᱡᱩᱫᱤᱢ ᱱᱚᱣᱟ ᱱᱟᱦᱟᱜ ᱮᱢ ᱦᱚᱞᱚᱝᱟ, ᱮᱱᱠᱷᱟᱱ ᱫᱚ ᱱᱟᱥᱮᱱᱟᱜ ᱠᱚ ᱛᱟᱥᱮ ᱧᱚᱜᱟ, ᱚᱱᱟ ᱫᱚ ᱵᱟᱭ ᱜᱩᱢᱟᱹᱜᱼᱟ᱾ ᱵᱟᱠᱷᱟᱱ ᱟᱸᱫᱟᱜ᱾ ᱟᱨ ᱵᱟᱠᱷᱟᱱ ᱫᱚᱠᱚ ᱟᱸᱫᱟᱜ ᱧᱚᱜᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱡᱮ ᱱᱚᱣᱟ ᱱᱟᱦᱟᱜ ᱪᱷᱟᱛᱚ ᱧᱮᱞᱚᱜ ᱠᱟᱱᱟ, ᱪᱷᱟᱛᱚ ᱪᱮᱛᱟᱱ ᱨᱮ ᱱᱟᱦᱟᱜ ᱞᱤᱧ ᱛᱟᱥᱮᱭᱟ᱾ ᱟᱨ ᱱᱤᱛᱚᱜ ᱱᱟᱦᱟᱜ ᱛᱟᱹᱞᱤᱧ ᱱᱚᱰᱮᱧ ᱨᱟᱠᱟᱵ ᱧᱚᱜᱼᱟ᱾ ᱟᱨ ᱱᱤᱛᱚᱜ ᱫᱚ ᱱᱟᱦᱟᱜ ᱛᱟᱹᱞᱤᱧ ᱨᱟᱠᱟᱵ ᱟᱹᱫᱤᱧ ᱪᱚᱴ ᱥᱮᱫ ᱨᱮ ᱛᱟᱥᱮᱭᱮᱜᱼᱟᱭ᱾ ᱟᱨ ᱱᱚᱛᱮ ᱫᱚ ᱛᱟᱵᱚ ᱢᱟᱱᱮ ᱠᱷᱩᱵ ᱠᱷᱮᱪᱲᱟᱭ ᱥᱤᱛᱩᱝ ᱟᱠᱟᱜᱼᱟ᱾ ᱛᱚ ᱢᱩᱥᱠᱤᱞ ᱞᱮᱠᱟᱭ ᱥᱤᱛᱩᱝ ᱟᱠᱟᱜᱼᱟ᱾ ᱱᱩᱭ ᱪᱟᱸᱫᱚ ᱠᱚ ᱚᱠᱟ ᱞᱮᱠᱟᱭ ᱧᱮᱞᱚᱜ ᱠᱟᱱᱟ᱾ ᱛᱚ ᱱᱚᱣᱟ ᱪᱮᱫ ᱞᱮᱠᱟᱭ ᱥᱤᱛᱩᱝ ᱟᱠᱟᱜᱼᱟ, ᱱᱚᱣᱟ ᱵᱤᱥᱚᱭ ᱛᱮ ᱱᱟᱦᱟᱜ ᱟᱨ ᱢᱤᱫᱴᱟᱝ ᱵᱷᱤᱰᱤᱭᱳ ᱨᱮ ᱱᱟᱦᱟᱜ ᱤᱧ ᱮᱢᱟ ᱵᱚᱱᱟ, ᱟᱞᱮ ᱥᱮᱱ ᱛᱤᱱᱟᱹᱜ ᱟᱸᱴᱮ ᱥᱤᱛᱩᱝ ᱟᱠᱟᱜᱼᱟ ᱟᱨ ᱪᱮᱫ ᱞᱮᱠᱟ ᱱᱟᱦᱟᱜ ᱮ ᱥᱤᱛᱩᱝ ᱟᱠᱟᱜᱼᱟ᱾ ᱟᱨ ᱱᱤᱦᱟᱹᱛᱤ ᱚᱱᱟ ᱱᱟᱦᱟᱜ ᱤᱧ ᱵᱟᱲᱟᱭ ᱦᱚᱪᱚ ᱵᱚᱱᱟ᱾ ᱚᱱᱟ ᱫᱚ ᱱᱟᱦᱟᱜ ᱟᱨ ᱢᱤᱫᱴᱟᱝ ᱵᱷᱤᱰᱤᱭᱳ ᱵᱮᱱᱟᱣ ᱠᱟᱛᱮᱧ ᱮᱢᱟ ᱵᱚᱱᱟ ᱱᱟᱦᱟᱜ᱾ ᱵᱟᱥᱠᱮ ᱫᱟᱠᱟ ᱥᱟᱶ ᱱᱚᱣᱟ ᱫᱚ ᱪᱮᱫ ᱩᱛᱩ ᱠᱟᱱᱟ? ᱱᱚᱣᱟ ᱫᱚ ᱟᱲᱟᱜ ᱩᱛᱩ᱾ ᱪᱮᱫ ᱟᱲᱟᱜ ᱩᱛᱩ ᱠᱚ ᱢᱮᱛᱟᱜᱼᱟ? ᱚᱱᱟ ᱫᱚ ᱜᱟᱹᱫᱷᱟᱹᱨᱤ ᱟᱲᱟᱜ ᱩᱛᱩ᱾ ᱟᱨ ᱚᱱᱟ ᱥᱟᱞᱟᱜ ᱛᱮ ᱵᱷᱩᱸᱰᱤ ᱟᱨ ᱟᱢᱲᱟ ᱩᱛᱩ ᱠᱟᱱᱟ᱾ ᱚᱱᱟ ᱯᱟᱦᱴᱟ ᱨᱮᱫᱚ ᱢᱟᱨᱟᱝᱤᱡ ᱢᱟᱹᱭ ᱛᱟᱞᱮ ᱫᱩᱲᱩᱵ ᱟᱠᱟᱱ ᱚᱸᱰᱮ ᱡᱚᱡᱚᱢ ᱠᱟᱱᱟᱭ᱾ ᱱᱚᱛᱮ ᱨᱮ ᱵᱷᱞᱚᱜᱟᱨ ᱠᱚᱲᱟ ᱱᱩᱭ ᱪᱮᱫ ᱥᱟᱞᱟᱜ ᱮ ᱡᱚᱢᱮᱜᱼᱟ ᱱᱟᱦᱟᱜ ᱵᱟᱝ ᱞᱟᱹᱭᱚᱜ ᱠᱟᱱᱟ, ᱯᱮᱸᱭᱟᱡᱽ ᱥᱮ ᱪᱮᱫ ᱮ ᱥᱟᱵ ᱟᱠᱟᱫᱼᱟ? ᱯᱮᱸᱭᱟᱡᱽ, ᱯᱮᱸᱭᱟᱡᱽ᱾ ᱯᱮᱸᱭᱟᱡᱽ ᱥᱟᱞᱟᱜ ᱮᱢ ᱡᱚᱢᱮᱜᱼᱟ? ᱟᱪᱪᱷᱟ, ᱴᱷᱤᱠ ᱜᱮᱭᱟ᱾ ᱟᱨ ᱱᱚᱛᱮ ᱨᱮᱫᱚ ᱱᱟᱦᱟᱜ ᱤᱧ ᱮᱨᱟ ᱜᱮ ᱫᱩᱲᱩᱵ ᱟᱠᱟᱱᱟᱭ᱾ ᱟᱪᱪᱷᱟ, ᱴᱷᱤᱠ ᱜᱮᱭᱟ᱾ ᱛᱚ ᱱᱚᱜᱼᱚ ᱱᱚᱝᱠᱟ ᱵᱟᱥᱠᱮ ᱫᱟᱠᱟ ᱱᱟᱦᱟᱜ ᱡᱚᱢ ᱦᱩᱭᱩᱜ ᱠᱟᱱᱟ ᱟᱲᱟᱜ ᱟᱨ ᱵᱷᱩᱸᱰᱤ ᱥᱟᱞᱟᱜ᱾ ᱛᱚ ᱢᱤᱫᱴᱟᱝ ᱡᱤᱱᱤᱥ ᱦᱩᱭᱩᱜ ᱠᱟᱱᱟ, ᱚᱱᱟ ᱫᱟᱠᱟ ᱡᱚᱢ ᱡᱚᱦᱚᱜ ᱜᱮ ᱱᱟᱦᱟᱜ ᱵᱚ ᱨᱚᱯᱚᱲ ᱵᱟᱲᱟ ᱧᱚᱜᱚᱜᱼᱟ ᱠᱤᱪᱷᱤ ᱢᱤᱫ ᱵᱟᱨ ᱯᱚᱫ᱾ ᱟᱨ ᱱᱤᱦᱟᱹᱛᱤ ᱡᱩᱫᱤ ᱱᱟᱦᱟᱜ ᱵᱮᱥ ᱯᱮ ᱵᱩᱡᱷᱟᱹᱣᱟ, ᱟᱨ ᱚᱠᱟ ᱠᱚ ᱱᱟᱦᱟᱜ ᱡᱩᱫᱤ ᱪᱮᱫ ᱠᱚ ᱱᱟᱦᱟᱜ ᱠᱩᱞᱤ ᱥᱟᱱᱟ ᱵᱚᱱᱟ, ᱮᱱᱠᱷᱟᱱ ᱱᱤᱦᱟᱹᱛᱤ ᱠᱚᱢᱮᱱᱴ ᱵᱚᱠᱥ ᱨᱮ ᱟᱯᱮᱭᱟᱜ ᱯᱷᱤᱰᱵᱮᱠ ᱯᱮ ᱮᱢᱟ᱾ ᱛᱚ ᱟᱹᱞᱤᱧ ᱜᱮ ᱱᱟᱦᱟᱜ ᱞᱤᱧ ᱜᱟᱯᱟᱞᱢᱟᱨᱟᱜᱼᱟ ᱚᱱᱟ ᱨᱮᱭᱟᱜ ᱠᱟᱛᱷᱟ ᱫᱚ᱾ ᱱᱚᱜᱼᱚᱭ ᱱᱟᱦᱟᱜ ᱥᱮᱴᱮᱨᱮᱱᱟ, ᱟᱸᱜᱟᱭᱮᱱ ᱠᱷᱟᱱ ᱜᱮ ᱱᱟᱦᱟᱜ ᱵᱚ ᱨᱚᱡᱚᱜᱼᱟ᱾ ᱟᱫᱚ ᱨᱚᱡᱚ ᱵᱤᱥᱚᱭ ᱛᱮᱜᱮ ᱵᱚ ᱜᱟᱯᱟᱞᱢᱟᱨᱟᱜᱼᱟ᱾ ᱛᱚ ᱚᱱᱟ ᱫᱚ ᱱᱟᱦᱟᱜ ᱟᱹᱞᱤᱧ ᱜᱮᱞᱤᱧ ᱜᱟᱯᱟᱞᱢᱟᱨᱟᱜᱼᱟ ᱟᱨ ᱚᱱᱟ ᱨᱮᱭᱟᱜ ᱛᱮᱞᱟ ᱟᱯᱮ ᱯᱮ ᱨᱩᱣᱟᱹᱲᱟ᱾ ᱟᱫᱚ ᱦᱚᱞᱚᱝ ᱦᱚᱸᱢ ᱵᱮᱱᱟᱣ ᱟᱠᱟᱫ ᱜᱮᱭᱟ? ᱵᱮᱱᱟᱣ ᱟᱠᱟᱫ ᱜᱤᱭᱟᱹᱧ᱾ ᱟᱨ ᱜᱟᱯᱟ ᱫᱚ ᱪᱮᱫ ᱞᱮᱠᱟ, ᱪᱮᱫ ᱠᱚᱵᱚ ᱯᱤᱴᱷᱟᱹ ᱞᱮᱴᱚᱭᱟ ᱥᱮ ᱵᱟᱝ? ᱯᱤᱴᱷᱟᱹ ᱞᱮᱴᱚ ᱧᱚᱜᱟ ᱵᱚᱱ᱾ ᱪᱮᱫ ᱵᱚ ᱞᱮᱴᱚᱭᱟ? ᱥᱤᱢ ᱵᱚ ᱛᱷᱟᱯᱟᱭᱟ ᱵᱟᱝ? ᱥᱤᱢ ᱵᱚ ᱜᱚᱡᱮ ᱫᱚ ᱚᱱᱟᱜᱮ ᱪᱚᱴ ᱠᱟᱴᱟ ᱯᱷᱮᱰ ᱠᱟᱴᱟ ᱜᱮ᱾ ᱱᱚᱣᱟ ᱟᱢ ᱵᱟᱢ ᱡᱚᱢ ᱫᱚ? ᱡᱚᱢᱟᱹᱧ᱾ ᱯᱩᱨᱟᱹ ᱰᱷᱮᱨ ᱫᱚᱦᱚᱭ ᱢᱮ, ᱦᱮᱸ? ᱛᱚ ᱜᱟᱯᱟ ᱟᱸᱜᱟ ᱞᱮᱱᱠᱷᱟᱱ ᱜᱮ ᱱᱟᱦᱟᱜ ᱨᱚᱡᱚ, ᱚᱱᱟ ᱯᱨᱚᱛᱷᱚᱢ ᱨᱚᱡᱚ ᱱᱟᱦᱟᱜ ᱜᱟᱯᱟ ᱫᱚ᱾ ᱵᱟᱝ ᱞᱟᱹᱭᱚᱜ ᱠᱟᱱᱟ ᱡᱮ ᱡᱟᱦᱟᱸ ᱠᱤ ᱥᱟᱹᱨᱫᱤ ᱨᱚᱡᱚ ᱦᱤᱞᱳᱜ ᱫᱚ ᱱᱟᱦᱟᱜ ᱪᱮᱫ ᱠᱚ ᱪᱤᱠᱟᱹ ᱦᱩᱭᱩᱜᱼᱟ, ᱵᱟᱝ ᱞᱟᱹᱭᱚᱜ ᱠᱟᱱᱟ᱾ ᱛᱚ ᱟᱸᱜᱟ ᱞᱮᱱᱟᱝ ᱩᱛᱟᱹᱨ ᱚᱱᱟ ᱨᱮᱭᱟᱜ ᱵᱟᱲᱟᱭᱚᱜᱼᱟ᱾ ᱟᱸᱜᱟ ᱠᱟᱛᱮ ᱩᱛᱟᱹᱨ ᱱᱟᱦᱟᱜ ᱚᱱᱟ ᱨᱮᱭᱟᱜ ᱵᱷᱤᱰᱤᱭᱳ ᱫᱚ ᱱᱟᱦᱟᱜ ᱵᱚ ᱧᱟᱢᱟ᱾ ᱟᱨ ᱨᱚᱡᱚ ᱦᱤᱞᱳᱜ ᱩᱛᱟᱹᱨ ᱚᱱᱟ ᱫᱚ ᱱᱟᱦᱟᱜ ᱤᱧ ᱞᱟᱹᱭ ᱟᱯᱮᱭᱟ ᱛᱟᱵᱚ᱾ ᱟᱫᱚ ᱨᱚᱡᱚ ᱤᱫᱤ ᱠᱟᱛᱮ ᱦᱚᱸ ᱱᱚᱝᱠᱟ ᱱᱟᱦᱟᱜ ᱜᱟᱯᱟᱞᱢᱟᱨᱟᱣ ᱛᱟᱦᱮᱸ ᱠᱟᱱᱟ, ᱱᱤᱦᱟᱹᱛᱤ ᱟᱞᱮ ᱱᱟᱦᱟᱜ ᱞᱮ ᱨᱚᱡᱚᱜ ᱜᱮᱭᱟ᱾ ᱛᱚ ᱟᱯᱮ ᱪᱮᱫ ᱞᱮᱠᱟ ᱚᱱᱛᱮ ᱯᱮ ᱨᱚᱡᱚᱜ ᱠᱟᱱᱟ ᱪᱮ ᱱᱟᱦᱟᱜ ᱵᱟᱝᱟ, ᱟᱨ ᱞᱟᱹᱭ ᱨᱩᱣᱟᱹᱲ ᱟᱯᱮ᱾ ᱟᱪᱪᱷᱟ, ᱟᱢᱟᱜ ᱰᱟᱺᱜᱩᱣᱟᱹ ᱵᱮᱲᱟ ᱨᱮᱭᱟᱜ ᱠᱟᱛᱷᱟ ᱞᱟᱹᱭ ᱧᱚᱜ ᱢᱮ ᱢᱟᱥᱮ᱾ ᱟᱢᱟᱜ ᱰᱟᱺᱜᱩᱣᱟᱹ ᱵᱮᱲᱟ ᱨᱮᱭᱟᱜ ᱠᱟᱛᱷᱟ ᱫᱚ ᱪᱮᱫ? ᱛᱚ ᱱᱚᱣᱟ ᱫᱚ ᱤᱧ ᱜᱮ ᱱᱟᱦᱟᱜ ᱤᱧ ᱮᱦᱚᱵᱟ᱾ ᱛᱚ ᱯᱟᱹᱦᱤᱞ ᱫᱚ ᱢᱟᱱᱮ ᱨᱚᱡᱚ ᱠᱚ ᱥᱮᱴᱮᱨ ᱧᱚᱜ ᱞᱮᱱᱠᱷᱟᱱ ᱡᱟᱦᱟᱸ ᱛᱤᱱᱟᱹᱜ ᱵᱮᱲᱟ ᱨᱮ, ᱤᱧᱤᱧ ᱩᱭᱦᱟᱹᱨᱟ, ᱤᱧ ᱩᱭᱦᱟᱹᱨ ᱛᱮᱜᱮ ᱟᱨ ᱠᱟᱛᱷᱟ ᱱᱟᱦᱟᱜ ᱛᱚᱧ ᱞᱟᱹᱭᱮᱜᱼᱟ᱾ ᱛᱚ ᱩᱱᱫᱤᱱ ᱫᱚ ᱨᱚᱡᱚ ᱠᱚ ᱥᱮᱴᱮᱨ ᱞᱮᱱᱠᱷᱟᱱ ᱵᱩᱡᱷᱟᱹᱜᱼᱟ ᱛᱟᱦᱮᱸᱫ ᱨᱚᱡᱚ ᱞᱮᱠᱟ᱾ ᱛᱚ ᱱᱚᱜᱼᱚᱭ ᱱᱟᱦᱟᱜ 2023 ᱵᱚᱞᱚᱭᱮᱱ ᱜᱮᱭᱟ ᱱᱟᱦᱟᱜ᱾ ᱛᱚ ᱛᱤᱱᱟᱹᱜ ᱵᱚᱨᱥᱚ ᱪᱚ ᱱᱚᱝᱠᱟ ᱡᱟᱦᱟᱸ ᱠᱤ ᱯᱟᱨᱟᱵᱽ ᱯᱩᱱᱟᱹᱭ ᱠᱚᱦᱚᱸ ᱯᱟᱨᱟᱵᱽ ᱞᱮᱠᱟ ᱦᱚᱸ ᱵᱟᱝ ᱵᱩᱡᱷᱟᱹᱜ ᱠᱟᱱᱟ᱾ ᱟᱞᱚ ᱵᱚ ᱟᱹᱲᱤᱥᱚᱜ ᱢᱟ, ᱫᱟᱠᱟ ᱡᱚᱢ ᱡᱚᱦᱚᱜ ᱤᱧ ᱨᱚᱯᱚᱲ ᱠᱟᱱᱟ ᱛᱟᱵᱚ᱾ ᱟᱨ ᱧᱮᱞ ᱢᱮ, ᱜᱟᱯᱟ ᱨᱚᱡᱚ, ᱛᱚ ᱛᱮᱦᱮᱧ ᱫᱷᱟᱹᱵᱤᱡ ᱦᱚᱸ ᱤᱧ ᱫᱚ ᱪᱮᱫ ᱞᱮᱠᱟ ᱦᱚᱸ ᱵᱟᱹᱧ ᱵᱩᱡᱷᱟᱹᱣᱮᱫ ᱛᱟᱦᱮᱱ᱾ ᱡᱮᱛᱮ ᱵᱮᱲᱮ ᱦᱚᱞᱚᱝ ᱦᱩᱲᱩᱝ ᱱᱟᱦᱟᱜ ᱞᱮ ᱚᱰᱚᱠᱚᱜ ᱠᱟᱱᱟ, ᱩᱱ ᱡᱚᱦᱚᱜ ᱠᱟᱛᱮ ᱩᱛᱟᱹᱨᱤᱧ ᱢᱮᱱᱟ, "ᱚᱦᱚ ᱭᱟ, ᱛᱮᱦᱮᱧ ᱫᱚ ᱛᱤᱱᱟᱹᱜ ᱛᱟᱹᱨᱤᱠᱷ ᱠᱟᱱᱟ?" ᱟᱫᱚ ᱠᱚ ᱢᱤᱛᱟᱹᱧ ᱠᱟᱱᱟ, "ᱛᱮᱦᱮᱧ ᱢᱟ 13 ᱛᱟᱹᱨᱤᱠᱷ ᱠᱟᱱᱟ᱾" ᱚᱦᱚ, ᱨᱚᱡᱚᱜᱼᱟ ᱱᱟᱦᱟᱜ ᱵᱟᱵᱟ᱾ ᱛᱚᱵᱮ ᱠᱟᱛᱮ ᱩᱛᱟᱹᱨᱤᱧ ᱵᱩᱡᱷᱟᱹᱣᱮᱫᱼᱟ ᱡᱮ ᱵᱟᱝ, ᱜᱟᱯᱟ ᱫᱚ ᱱᱟᱦᱟᱜ ᱞᱮ ᱨᱚᱡᱚᱜᱼᱟ ᱢᱮᱱᱛᱮ᱾ ᱢᱮᱱᱠᱷᱟᱱ ᱩᱱᱫᱤᱱ ᱫᱚ ᱚᱱᱮ ᱨᱚᱡᱚ ᱠᱚᱫᱚ ᱵᱟᱠᱷᱟᱱ ᱟᱨ ᱮᱴᱟᱜᱟᱜ ᱯᱟᱨᱟᱵᱽ ᱠᱚ, ᱢᱟᱱᱮ ᱢᱤᱫ ᱦᱟᱴ ᱢᱟᱲᱟᱝ ᱠᱷᱚᱱᱟᱜ ᱜᱮ ᱵᱩᱡᱷᱟᱹᱜ ᱛᱟᱦᱮᱸᱫ ᱡᱮ ᱵᱟᱝᱟ ᱯᱟᱨᱟᱵᱚᱜᱼᱟ ᱱᱟᱦᱟᱜ ᱞᱮ ᱢᱮᱱᱛᱮ᱾ ᱠᱤᱱᱛᱩ ᱱᱤᱛᱚᱜ ᱱᱚᱝᱠᱟ ᱡᱩᱜᱽ ᱥᱮᱴᱮᱨ ᱟᱠᱟᱱᱟ, ᱡᱟᱦᱟᱸ ᱠᱤ ᱯᱟᱨᱟᱵᱽ ᱠᱚᱦᱚᱸ ᱦᱤᱡᱩᱜ ᱠᱟᱱ ᱨᱮᱦᱚᱸ ᱵᱟᱝ ᱴᱷᱤᱠᱟᱹᱜ ᱠᱟᱱᱟ, ᱯᱟᱨᱟᱵᱽ ᱞᱮᱠᱟ ᱦᱚᱸ ᱵᱟᱝ ᱵᱩᱡᱷᱟᱹᱜ ᱠᱟᱱᱟ᱾ ᱛᱚ ᱪᱮᱫᱟᱜ ᱤᱫᱤ ᱠᱟᱛᱮ ᱯᱟᱨᱟᱵᱽ ᱞᱮᱠᱟ ᱵᱟᱝ ᱵᱩᱡᱷᱟᱹᱜ ᱠᱟᱱᱟ? ᱟᱨ ᱱᱚᱣᱟ ᱠᱚᱦᱚᱸ ᱱᱤᱦᱟᱹᱛᱤ ᱟᱯᱮᱭᱟᱜ ᱠᱚᱢᱮᱱᱴ ᱵᱚᱠᱥ ᱨᱮ ᱱᱤᱦᱟᱹᱛᱤ ᱯᱷᱤᱰᱵᱮᱠ ᱯᱮ ᱮᱢᱟ, ᱞᱟᱹᱭ ᱨᱩᱣᱟᱹᱲᱟᱯᱮ ᱪᱮᱫ ᱤᱫᱤ ᱠᱟᱛᱮ ᱱᱤᱛᱚᱜᱟᱜ ᱡᱩᱜᱽ ᱨᱮ ᱯᱟᱨᱟᱵᱽ ᱫᱚ ᱯᱟᱨᱟᱵᱽ ᱞᱮᱠᱟ ᱵᱟᱭ ᱵᱩᱡᱷᱟᱹᱜ ᱠᱟᱱᱟ᱾ ᱟᱫᱚ ᱢᱟᱥᱮ ᱟᱢᱟᱜ ᱮᱢ ᱞᱟᱹᱭ ᱧᱚᱜ ᱟᱠᱚ ᱢᱮ, ᱪᱮᱫᱟᱜ ᱤᱫᱤ ᱠᱟᱛᱮ ᱯᱟᱨᱟᱵᱽ ᱞᱮᱠᱟ ᱵᱟᱭ ᱵᱩᱡᱷᱟᱹᱜ ᱠᱟᱱᱟ? ᱟᱨ ᱟᱯᱮᱭᱟᱜ ᱵᱮᱲᱟ ᱨᱮ ᱪᱮᱫ ᱞᱮᱠᱟ ᱯᱟᱨᱟᱵᱽ ᱠᱚ ᱦᱤᱡᱩᱜ ᱡᱚᱦᱚᱜ ᱪᱮᱫ ᱞᱮᱠᱟᱢ ᱵᱩᱡᱷᱟᱹᱣ ᱛᱟᱦᱮᱸᱫ? ᱰᱟᱺᱜᱩᱣᱟᱹ ᱵᱮᱲᱟ ᱨᱮᱭᱟᱜ ᱯᱟᱨᱟᱵᱽ ᱫᱚ ᱯᱟᱨᱟᱵᱽ ᱞᱮᱠᱟ ᱪᱮᱫ ᱞᱮᱠᱟ ᱨᱮ ᱴᱷᱤᱠᱟᱹᱜᱼᱟ? ᱰᱟᱺᱜᱩᱣᱟᱹ ᱵᱮᱲᱟ ᱨᱮ ᱛᱚ ᱢᱮᱱ ᱞᱮᱠᱷᱟᱱ ᱯᱟᱨᱟᱵᱽ ᱥᱮᱴᱮᱨᱚᱜ ᱠᱷᱟᱱ ᱚᱠᱟ ᱠᱚᱨᱮ ᱪᱚ ᱪᱮᱫ ᱠᱚᱪᱚ ᱯᱨᱳᱜᱨᱟᱢ ᱛᱟᱦᱮᱸ ᱠᱚᱜᱼᱟ, ᱚᱸᱰᱮ ᱚᱠᱟ ᱨᱮᱠᱚ ᱵᱚᱞ ᱮᱱᱮᱡ, ᱵᱟᱠᱷᱟᱱ ᱚᱠᱟᱨᱮ ᱰᱷᱟᱹᱵᱩᱞ, ᱚᱠᱟᱨᱮ ᱫᱚᱝ ᱮᱱᱮᱡ ᱠᱚ ᱛᱟᱦᱮᱸ ᱠᱚᱜᱼᱟ᱾ ᱚᱱᱟ ᱠᱚ ᱫᱚᱝ ᱮᱱᱮᱡ ᱢᱟ ᱵᱟᱠᱷᱟᱱ ᱚᱱᱠᱟ ᱡᱚᱛᱚ ᱫᱤᱱ ᱦᱩᱭᱩᱜ ᱠᱟᱱᱟ, ᱡᱟᱦᱟᱱᱟᱜ ᱜᱮ ᱱᱚᱝᱠᱟ ᱥᱯᱳᱨᱴ ᱠᱚ, ᱟᱹᱞᱤ ᱮᱱᱮᱡ, ᱰᱩᱞᱤ ᱮᱱᱮᱡ, ᱟᱹᱞᱤ ᱮᱱᱮᱡ, ᱪᱩᱠᱤ ᱮᱱᱮᱡ, ᱵᱚᱞ ᱮᱱᱮᱡ, ᱚᱠᱟᱨᱮ ᱢᱮᱞᱳᱰᱤ ᱠᱚ, ᱪᱮᱫ ᱠᱚ, ᱰᱷᱟᱹᱵᱩᱞ ᱠᱚ᱾ ᱮᱱᱠᱷᱟᱱ ᱚᱱᱟ ᱠᱷᱟᱹᱛᱤᱨ ᱤᱭᱟᱹ ᱫᱚ ᱰᱟᱺᱜᱩᱣᱟᱹ ᱵᱮᱲᱟ ᱨᱮᱫᱚ ᱩᱭᱦᱟᱹᱨ ᱛᱟᱦᱮᱱᱟ ᱯᱟᱨᱟᱵᱽ ᱫᱚ᱾ ᱡᱮ ᱵᱟᱝ ᱚᱱᱟ ᱡᱟᱭᱜᱟ ᱨᱮ ᱱᱟᱦᱟᱜ ᱱᱚᱣᱟ ᱡᱤᱱᱤᱥᱴᱟ ᱦᱩᱭᱩᱜᱼᱟ᱾ ᱡᱟᱛᱨᱟ ᱦᱩᱭᱩᱜᱼᱟ ᱵᱟᱝ? ᱦᱳᱭ᱾ ᱡᱟᱛᱨᱟ ᱦᱩᱭᱩᱜᱼᱟ, ᱢᱟᱱᱮ ᱵᱟᱠᱷᱟᱱ ᱵᱚᱞ ᱮᱱᱮᱡ ᱦᱩᱭᱩᱜᱼᱟ᱾ ᱢᱟᱱᱮ ᱱᱚᱣᱟ ᱪᱟᱵᱟ ᱞᱮᱱᱠᱷᱟᱱ ᱦᱟᱸᱜ ᱚᱸᱰᱮ ᱱᱟᱦᱟᱜ ᱵᱚᱞ ᱮᱱᱮᱡ, ᱵᱟᱠᱷᱟᱱ ᱚᱸᱰᱮ ᱫᱚ ᱰᱷᱟᱹᱵᱩᱞᱟᱠᱚ, ᱚᱸᱰᱮ ᱫᱚ ᱵᱟᱠᱷᱟᱱ ᱱᱚᱣᱟ ᱦᱩᱭᱩᱜᱼᱟ, ᱢᱮᱞᱳᱰᱤ ᱦᱩᱭᱩᱜ ᱞᱟᱹᱜᱤᱫ ᱚᱱᱠᱟ᱾ ᱚᱱᱟ ᱠᱷᱟᱹᱛᱤᱨ ᱰᱟᱺᱜᱩᱣᱟᱹ ᱵᱮᱲᱟ ᱨᱮᱫᱚ ᱢᱟᱱᱮ ᱯᱟᱨᱟᱵᱽ ᱫᱚᱵᱚ ᱩᱭᱦᱟᱹᱨ ᱫᱚᱦᱚ ᱠᱟᱜᱼᱟ᱾ ᱟᱨ ᱤᱱᱟᱹ ᱜᱮ ᱛᱟᱵᱚᱱ ᱰᱟᱺᱜᱩᱣᱟᱹ ᱵᱮᱲᱟ ᱨᱮᱢᱟ ᱪᱤᱱᱛᱟᱹ ᱢᱟ ᱛᱟᱦᱮᱸ ᱠᱚᱜᱼᱟ, ᱟᱨ ᱚᱱᱟ ᱠᱷᱚᱱᱟᱜ ᱮᱴᱟᱜᱟᱜ ᱫᱚ ᱵᱟᱝᱟ᱾ ᱦᱮᱸ, ᱦᱮᱸ, ᱦᱮᱸ᱾ ᱛᱟᱯᱚᱨᱮ ᱢᱤᱫ ᱡᱚᱠᱷᱟ ᱠᱩᱲᱤ ᱦᱚᱸᱢ ᱵᱟᱯᱞᱟ ᱞᱮᱱᱠᱷᱟᱱ ᱵᱟᱠᱷᱟᱱ, ᱠᱩᱲᱤ ᱦᱚᱸ ᱡᱟᱶᱟᱭ ᱞᱮᱱᱠᱷᱟᱱ ᱵᱟᱠᱷᱟᱱ ᱠᱚᱲᱟ ᱦᱚᱸ ᱵᱟᱯᱞᱟ ᱞᱮᱱᱠᱷᱟᱱ ᱢᱟ ᱯᱚᱨᱤᱵᱟᱨ ᱵᱷᱤᱛᱤᱨ ᱨᱮᱢ ᱛᱟᱦᱮᱸ ᱞᱮᱱᱠᱷᱟᱱ ᱮᱱᱠᱷᱟᱱ ᱯᱚᱨᱤᱵᱟᱨᱟᱜ ᱮᱢ ᱪᱤᱱᱛᱟᱹᱭᱟ, ᱟᱫᱚ ᱩᱱᱟᱹᱜ ᱞᱚᱜᱚᱱ ᱵᱟᱝ ᱩᱭᱦᱟᱹᱨᱚᱜᱼᱟ ᱵᱟᱝ᱾ ᱦᱚᱸ᱾ ᱦᱮᱸ᱾ ᱯᱚᱨᱤᱵᱟᱨ ᱨᱮᱢ ᱵᱚᱞᱚ ᱞᱮᱱᱠᱷᱟᱱ ᱫᱚ ᱚᱱᱟ ᱚᱠᱟᱨᱮ ᱯᱟᱨᱟᱵᱽ ᱥᱮᱴᱮᱨᱚᱜ ᱠᱟᱱᱟ ᱥᱮ ᱪᱮᱫ ᱥᱮᱴᱮᱨᱚᱜ ᱠᱟᱱᱟ ᱴᱷᱤᱠᱟᱹ ᱜᱮ ᱵᱟᱝ ᱴᱷᱤᱠᱟᱹ ᱡᱚᱝᱟᱜᱼᱟ᱾ ᱦᱮᱸ, ᱟᱫᱚ ᱟᱨ ᱢᱤᱫᱴᱟᱝ ᱠᱟᱛᱷᱟ ᱡᱟᱦᱟᱸ ᱠᱤ ᱱᱤᱛᱚᱜᱟᱜ ᱡᱩᱜᱽ ᱨᱮ ᱵᱟᱝ, ᱛᱮᱦᱮᱧ ᱵᱟᱝ ᱠᱟᱛᱮ ᱱᱟᱜ, ᱦᱳᱭ, ᱚᱱᱟ 2023 ᱡᱟᱦᱟᱸ ᱵᱚ ᱨᱚᱡᱚᱜᱼᱟ, ᱚᱱᱟ 14-15, ᱛᱚ ᱟᱫᱚ ᱱᱮᱥᱚᱜ ᱫᱚ ᱟᱵᱚ ᱴᱷᱮᱱ ᱫᱚ ᱚᱱᱠᱟ ᱰᱷᱤᱞᱣᱟᱹᱝ ᱠᱚᱠᱚ ᱵᱮᱱᱟᱣ ᱟᱠᱟᱫ ᱥᱮ ᱵᱟᱝ? ᱰᱷᱤᱞᱣᱟᱹᱝ ᱢᱟ ᱵᱟᱠᱚ ᱛᱚᱞ ᱟᱠᱟᱫᱼᱟ, ᱟᱫᱚ ᱜᱟᱯᱟ ᱜᱮ ᱪᱚ ᱱᱟᱦᱟᱜ ᱠᱚ ᱛᱚᱞ ᱠᱷᱟᱱ᱾ ᱦᱳᱭ, ᱟᱫᱚ ᱱᱚᱜᱼᱚ ᱱᱚᱝᱠᱟ ᱯᱟᱹᱦᱤᱞ ᱫᱚ ᱨᱚᱡᱚ ᱠᱚ ᱥᱮᱴᱮᱨᱚᱜ ᱠᱷᱟᱱ ᱫᱚ ᱨᱚᱡᱚ ᱚᱱᱮ ᱢᱤᱫ ᱦᱟᱴ ᱢᱟᱲᱟᱝ ᱠᱚᱨᱮ ᱠᱷᱚᱱᱟᱜ ᱫᱟᱨᱮ ᱠᱚᱨᱮ ᱰᱷᱤᱞᱣᱟᱹᱝ ᱠᱚᱠᱚ ᱟᱠᱟ ᱵᱟᱲᱟᱭ ᱛᱟᱦᱮᱸᱫ᱾ ᱟᱫᱚ ᱱᱤᱛᱚᱜᱟᱜ ᱡᱩᱜᱽ ᱨᱮ ᱚᱱᱠᱟ ᱰᱷᱤᱞᱣᱟᱹᱝ ᱟᱠᱟ ᱠᱚᱦᱚᱸ ᱵᱟᱝ ᱧᱮᱞᱚᱜᱚᱜ ᱠᱟᱱᱟ᱾ ᱟᱫᱚ ᱚᱱᱟ ᱤᱫᱤ ᱠᱟᱛᱮ ᱵᱟᱭ ᱵᱩᱡᱷᱟᱹᱜ ᱠᱟᱱᱟ ᱵᱟᱝ ᱨᱚᱡᱚ ᱞᱮᱠᱟ ᱫᱚ᱾ ᱟᱫᱚ ᱱᱚᱜᱼᱚ ᱱᱚᱝᱠᱟ ᱱᱟᱜ ᱜᱟᱯᱟᱞᱢᱟᱨᱟᱣ ᱠᱚ ᱛᱟᱦᱮᱸ ᱠᱟᱱᱟ, ᱛᱟᱦᱮᱸ ᱡᱟᱦᱟᱸ ᱛᱤᱱᱟᱹᱜ ᱠᱟᱛᱷᱟ ᱠᱚᱞᱤᱧ ᱞᱟᱹᱭ ᱠᱮᱜᱼᱟ, ᱟᱨ ᱟᱯᱮᱭᱟᱜ ᱵᱮᱲᱟ ᱨᱮ ᱚᱠᱟ ᱞᱮᱠᱟ ᱯᱟᱨᱟᱵᱽ ᱯᱩᱱᱟᱹᱭ ᱠᱚ ᱥᱮᱴᱮᱨ ᱞᱮᱱᱠᱷᱟᱱ ᱪᱮᱫ ᱞᱮᱠᱟ ᱢᱤᱫ ᱦᱟᱴ ᱢᱟᱲᱟᱝ ᱠᱷᱚᱱᱟᱜ ᱯᱮ ᱴᱷᱤᱠᱟᱹ ᱫᱟᱲᱮᱭᱟᱜ ᱛᱟᱦᱮᱸᱫ ᱪᱮ ᱵᱟᱝᱟ, ᱚᱱᱟ ᱦᱚᱸ ᱞᱟᱹᱭ ᱨᱩᱣᱟᱹᱲ ᱟᱯᱮ᱾ ᱟᱨ ᱴᱷᱤᱠ ᱜᱮᱭᱟ, ᱱᱤᱛᱚᱜ ᱱᱟᱦᱟᱜ ᱫᱟᱠᱟ ᱱᱟᱦᱟᱜ ᱞᱤᱧ ᱡᱚᱢ ᱠᱟᱱᱟ᱾ ᱛᱚ ᱮᱠᱪᱩᱭᱮᱞᱤ ᱫᱟᱠᱟ ᱡᱚᱢ ᱵᱮᱲᱟ ᱠᱚᱨᱮ ᱜᱟᱯᱟᱞᱢᱟᱨᱟᱜ ᱵᱮᱥᱟ ᱪᱮ ᱵᱟᱭ ᱵᱮᱥᱟ, ᱟᱫᱚ ᱚᱠᱛᱚ ᱜᱮ ᱱᱚᱝᱠᱟᱱᱟ᱾ ᱟᱨ ᱢᱤᱫᱴᱟᱝ ᱠᱟᱛᱷᱟ, ᱡᱟᱦᱟᱸ ᱠᱤ ᱱᱩᱭ ᱛᱟᱹᱞᱤᱧ ᱟᱹᱰᱤ ᱡᱳᱨᱮ ᱦᱚᱨᱚᱵᱚᱨᱚᱜᱼᱟ, ᱚᱱᱟ ᱤᱫᱤ ᱠᱟᱛᱮ ᱟᱫᱚᱧ ᱢᱮᱱᱮᱫᱼᱟ, ᱚᱱᱟ ᱫᱟᱠᱟ ᱡᱚᱢ ᱵᱮᱲᱟ ᱜᱮ ᱱᱩᱭ ᱥᱟᱞᱟᱜ ᱜᱟᱯᱟᱞᱢᱟᱨᱟᱣ ᱠᱟᱛᱮ ᱡᱚᱛᱚ ᱦᱚᱲ ᱞᱤᱧ ᱞᱟᱹᱭ ᱟᱵᱚᱱᱟ᱾ ᱟᱫᱚ ᱱᱤᱛᱚᱜ ᱱᱟᱦᱟᱜ ᱫᱟᱠᱟ ᱱᱟᱦᱟᱜ ᱞᱤᱧ ᱡᱚᱢ ᱩᱴᱷᱟᱹᱣᱮᱱ ᱠᱷᱟᱱ ᱜᱮ ᱟᱡ ᱫᱚ ᱯᱩᱨᱟᱹ ᱴᱷᱤᱞᱤ ᱥᱟᱵᱟ ᱟᱨ ᱥᱮ ᱫᱟᱜ ᱞᱩᱭ ᱩᱴᱷᱟᱹᱣᱟ᱾ ᱟᱨ ᱡᱟᱦᱟᱱᱟᱜ ᱠᱚ ᱢᱮᱛᱟᱭ ᱠᱷᱟᱱ ᱠᱟᱹᱢᱤ ᱫᱚ ᱠᱟᱹᱢᱤ ᱜᱮ, ᱟᱫᱚ ᱮᱫᱽᱨᱮ ᱠᱚᱫᱽᱨᱮ ᱠᱟᱹᱢᱤᱭᱟ᱾ ᱟᱫᱚ ᱚᱱᱟ ᱪᱤᱠᱟᱹᱧ ᱢᱮᱱᱮᱫᱼᱟ, ᱟᱯᱮ ᱛᱮᱦᱮᱧᱟᱜ ᱵᱷᱤᱰᱤᱭᱳ ᱨᱮ ᱛᱚ ᱫᱟᱠᱟ ᱡᱚᱢ ᱡᱚᱦᱚᱜ ᱜᱤᱧ ᱠᱩᱞᱤᱭᱮᱭᱟ ᱟᱨ ᱞᱟᱹᱭ ᱟᱠᱚᱣᱟᱞᱟᱝ, ᱚᱱᱠᱟᱧ ᱢᱚᱱᱮ ᱠᱮᱫ ᱛᱮ ᱟᱫᱚ ᱱᱤᱛᱚᱜ ᱱᱟᱦᱟᱜ ᱫᱟᱠᱟ ᱡᱚᱢ ᱵᱮᱲᱟ ᱜᱮ ᱱᱟᱦᱟᱜ ᱛᱮᱦᱮᱧᱟᱜ ᱵᱷᱤᱰᱤᱭᱳ ᱨᱮᱫᱚ ᱱᱟᱦᱟᱜ ᱜᱟᱯᱟᱞᱢᱟᱨᱟᱣ ᱞᱤᱧ ᱵᱷᱟᱹᱵᱤ ᱠᱮᱫ ᱛᱮ ᱱᱟᱦᱟᱜ ᱤᱧ ᱵᱮᱱᱟᱣ ᱠᱮᱫᱼᱟ ᱱᱟᱦᱟᱜ᱾ ᱟᱪᱪᱷᱟ, ᱴᱷᱤᱠ ᱜᱮᱭᱟ, ᱟᱹᱰᱤ ᱡᱳᱨ ᱩᱫᱽᱜᱟᱹᱨ ᱠᱟᱱᱟ, ᱱᱩᱭ ᱛᱟᱹᱞᱤᱧ ᱦᱚᱞᱚ ᱦᱚᱪᱚ ᱪᱟᱵᱟᱭᱮᱱᱟ᱾ ᱟᱫᱚ ᱟᱨ ᱵᱟᱫ ᱵᱟᱹᱠᱤ ᱠᱟᱛᱷᱟ ᱱᱟᱦᱟᱜ ᱱᱤᱭᱟᱹ ᱯᱚᱨᱮ ᱵᱚ ᱜᱟᱯᱟᱞᱢᱟᱨᱟᱜᱼᱟ᱾ ᱟᱨ ᱱᱤᱛᱚᱜ ᱫᱚ ᱱᱟᱦᱟᱜ ᱱᱚᱣᱟ ᱠᱩᱸᱫᱽᱨᱤ ᱡᱷᱟᱴᱟ ᱥᱮᱫ ᱱᱟᱦᱟᱜ ᱞᱤᱧ ᱡᱟᱯᱟᱜ ᱠᱟᱛᱮ ᱞᱤᱧ ᱠᱟᱛᱷᱟᱭᱮᱜᱼᱟ᱾ ᱟᱨ ᱡᱟᱦᱟᱸ ᱛᱤᱱᱟᱹᱜ ᱜᱮ ᱱᱟᱦᱟᱜ ᱱᱚᱣᱟ ᱨᱚᱡᱚ ᱵᱤᱥᱚᱭ ᱛᱮ ᱱᱟᱦᱟᱜ ᱵᱚ ᱵᱟᱲᱟᱭ ᱠᱮᱫ, ᱵᱟᱝ ᱵᱚ ᱧᱮᱞ ᱠᱮᱫᱼᱟ, ᱪᱮᱫ ᱠᱚ ᱱᱟᱦᱟᱜ ᱞᱮ ᱪᱤᱠᱟᱹᱭᱮᱜᱼᱟ, ᱟᱸᱜᱟ ᱞᱮᱱᱠᱷᱟᱱ ᱜᱮ ᱱᱟᱦᱟᱜ ᱵᱚ ᱨᱚᱡᱚᱜᱼᱟ᱾ ᱟᱨ ᱱᱚᱛᱮ ᱫᱚ ᱯᱨᱚᱛᱷᱚᱢ ᱨᱚᱡᱚ ᱫᱚ ᱱᱟᱦᱟᱜ 14 ᱛᱟᱹᱨᱤᱠᱷ ᱯᱨᱚᱛᱷᱚᱢ ᱨᱚᱡᱚ ᱱᱟᱦᱟᱜ ᱞᱮ ᱢᱟᱱᱟᱣᱮᱜᱼᱟ᱾ ᱟᱞᱮ ᱢᱟ ᱱᱚᱛᱮ ᱠᱮᱞᱮᱱᱰᱟᱨ ᱦᱤᱥᱟᱹᱵ ᱜᱮ ᱱᱟᱦᱟᱜ ᱞᱮ ᱯᱚᱨᱚᱵᱽ ᱯᱩᱱᱟᱹᱭᱮᱜᱼᱟ᱾ ᱟᱫᱚ ᱜᱟᱯᱟ ᱜᱮ ᱱᱟᱦᱟᱜ ᱵᱚ ᱨᱚᱡᱚᱜᱼᱟ, ᱛᱮᱦᱮᱧ ᱟᱸᱜᱟ ᱞᱮᱱᱠᱷᱟᱱ ᱜᱮ᱾ ᱟᱫᱚ ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱫᱚ ᱱᱟᱦᱟᱜ ᱛᱟᱦᱮᱸ ᱠᱟᱱ ᱛᱟᱦᱮᱸᱫ᱾ ᱟᱨ ᱵᱷᱤᱰᱤᱭᱳ ᱡᱩᱫᱤ ᱱᱟᱦᱟᱜ ᱵᱚ ᱠᱩᱥᱤᱭᱟᱜᱼᱟ, ᱮᱱᱠᱷᱟᱱ ᱫᱚ ᱜᱟᱛᱮ ᱠᱚᱴᱷᱮᱱ ᱵᱚ ᱥᱮᱭᱟᱨᱟ, ᱞᱟᱭᱤᱠᱟ, ᱟᱨ ᱪᱮᱱᱮᱞ ᱠᱚ ᱱᱟᱦᱟᱜ ᱵᱚ ᱱᱟᱣᱟ ᱜᱮ ᱠᱷᱟᱱ ᱵᱚ ᱥᱟᱵᱥᱠᱨᱟᱭᱤᱵᱽ ᱧᱚᱜ ᱠᱟᱜᱼᱟ᱾ ᱟᱫᱚ ᱛᱮᱦᱮᱧ ᱫᱚ ᱱᱤᱝᱠᱟᱹ ᱫᱷᱟᱨᱟ ᱜᱮ, ᱧᱟᱯᱟᱢ ᱟᱵᱚᱱ ᱱᱟᱦᱟᱜ ᱫᱚᱥᱟᱨ ᱵᱷᱤᱰᱤᱭᱳ ᱨᱮ᱾ ᱢᱟ ᱛᱚᱵᱮ ᱡᱚᱛᱚ ᱠᱚᱜᱮ ᱡᱚᱦᱟᱨ᱾